ᱱᱚᱰᱮ ᱟᱹᱲᱟᱹ ᱨᱮ ᱢᱩ ᱴᱩᱰᱟᱹᱜ ᱚᱠᱟ ᱞᱮᱠᱟ ᱵᱚᱱ ᱵᱮᱵᱷᱟᱨᱟ, ᱚᱱᱟ ᱨᱮᱭᱟᱜ ᱛᱤᱱᱟᱹᱜ ᱜᱟᱱ ᱟᱹᱲᱟᱹ ᱫᱟᱹᱭᱠᱟᱹ ᱞᱮᱠᱟᱛᱮ ᱵᱚᱱ ᱧᱮᱞᱟ᱾ ᱢᱤᱫᱴᱟᱝ ᱟᱹᱲᱟᱹ ᱱᱚᱰᱮᱧ ᱚᱞᱮᱜᱼᱟ, ᱚᱱᱟ ᱟᱹᱲᱟᱹ ᱨᱮ ᱚᱠᱟ ᱞᱮᱠᱟ ᱢᱩ ᱴᱩᱰᱟᱹᱜ ᱵᱮᱵᱷᱟᱨᱚᱜ ᱠᱟᱱᱟ, ᱢᱩ ᱴᱩᱰᱟᱹᱜ ᱵᱮᱵᱷᱟᱨ ᱞᱮᱠᱷᱟᱱ ᱚᱱᱟ ᱟᱹᱲᱟᱹ ᱚᱠᱟ ᱞᱮᱠᱟ ᱟᱲᱟᱝᱚᱜᱼᱟ, ᱟᱨ ᱚᱱᱟ ᱟᱹᱲᱟᱹ ᱨᱮ ᱢᱩ ᱴᱩᱰᱟᱹᱜ ᱵᱟᱝ ᱵᱮᱵᱷᱟᱨ ᱞᱮᱠᱷᱟᱱ ᱚᱠᱟ ᱞᱮᱠᱟ ᱟᱲᱟᱝᱚᱜᱼᱟ, ᱚᱱᱟ ᱨᱮᱭᱟᱜ ᱯᱷᱚᱨᱚᱠ ᱦᱚᱸᱵᱚᱱ ᱧᱮᱞᱟ᱾ ᱯᱩᱭᱞᱩ ᱟᱹᱲᱟᱹ ᱦᱩᱭᱩᱜ ᱠᱟᱱᱟ ᱫᱟᱹᱭᱠᱟᱹ ᱞᱮᱠᱟᱛᱮ ᱟᱸᱜᱟ᱾ ᱟ, ᱢᱩ ᱴᱩᱰᱟᱹᱜ ᱚᱜ, ᱟ, ᱟᱸᱜᱟ᱾ ᱱᱚᱣᱟ ᱟᱹᱲᱟᱹ ᱨᱮᱭᱟᱜ ᱟᱲᱟᱝ ᱫᱚ ᱢᱩ ᱛᱮ ᱩᱰᱩᱠᱚᱜ ᱠᱟᱱᱟ, ᱚᱱᱟ ᱠᱷᱟᱹᱛᱤᱨ ᱛᱮ ᱱᱚᱝᱠᱟᱱ ᱟᱹᱲᱟᱹ ᱨᱮᱫᱚ ᱢᱩ ᱴᱩᱰᱟᱹᱜ ᱞᱟᱜᱟᱜᱼᱟ᱾ ᱟᱨ ᱡᱩᱫᱤ ᱟᱵᱚ ᱱᱚᱣᱟ ᱟᱹᱲᱟᱹ ᱨᱮ ᱢᱩ ᱴᱩᱰᱟᱹᱜ ᱵᱟᱵᱚᱱ ᱵᱮᱵᱷᱟᱨᱟ, ᱮᱱᱠᱷᱟᱱ ᱱᱚᱣᱟ ᱟᱹᱲᱟᱹ ᱚᱠᱟ ᱞᱮᱠᱟ ᱟᱲᱟᱝᱚᱜᱼᱟ, ᱚᱱᱟ ᱦᱚᱸᱵᱚᱱ ᱧᱮᱞᱟ᱾ ᱟ, ᱚᱜ, ᱟ᱾ ᱱᱚᱣᱟ ᱫᱚ ᱟᱲᱟᱝᱚᱜᱼᱟ ᱟᱜᱟ᱾ ᱵᱤᱱᱟᱹ ᱢᱩ ᱴᱩᱰᱟᱹᱜ ᱛᱮᱫᱚ ᱟᱜᱟ ᱟᱲᱟᱝᱚᱜᱼᱟ᱾ ᱚᱱᱟ ᱠᱷᱟᱹᱛᱤᱨ ᱛᱮ ᱱᱚᱣᱟ ᱫᱚ ᱱᱚᱝᱠᱟᱱ ᱟᱹᱲᱟᱹ ᱨᱮᱫᱚ ᱢᱩ ᱴᱩᱰᱟᱹᱜ ᱞᱟᱜᱟᱜᱼᱟ᱾ ᱛᱤᱱᱟᱹᱜ ᱜᱟᱱ ᱦᱚᱲ ᱱᱚᱝᱠᱟᱱ ᱟᱹᱲᱟᱹ ᱨᱮ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱦᱚᱸᱠᱚ ᱵᱮᱵᱷᱟᱨᱟ, ᱡᱟᱦᱟᱸ ᱞᱮᱠᱟ ᱤᱧ ᱱᱚᱰᱮᱧ ᱫᱮᱠᱷᱟᱣ ᱟᱵᱚ ᱠᱟᱱᱟ᱾ ᱟ, ᱚᱝ, ᱚᱜ, ᱟ, ᱟᱝᱜᱟ᱾ ᱤᱠᱷᱟᱹᱱ ᱟᱵᱚ ᱫᱚ ᱩᱱᱟᱹᱜ ᱜᱟᱹᱦᱤᱨ ᱫᱚ ᱵᱟᱵᱚ ᱨᱚᱲᱟ ᱱᱚᱣᱟ ᱟᱹᱲᱟᱹ ᱫᱚ᱾ ᱟᱵᱚ ᱫᱚ ᱪᱮᱛᱟᱱ ᱫᱷᱟᱨᱟ ᱜᱮ ᱢᱩ ᱛᱮ ᱟᱲᱟᱝᱚᱜ ᱞᱮᱠᱟ ᱵᱚ ᱨᱚᱲᱟ, ᱚᱱᱟ ᱦᱩᱭᱩᱜ ᱠᱟᱱᱟ ᱟᱸᱜᱟ᱾ ᱚᱱᱟᱛᱮ ᱱᱚᱝᱠᱟᱱ ᱟᱹᱲᱟᱹ ᱨᱮᱫᱚ ᱢᱩ ᱴᱩᱰᱟᱹᱜ ᱜᱮ ᱡᱟᱯᱟᱜᱚᱜᱼᱟ, ᱨᱟᱲᱟᱝ ᱠᱮᱪᱮᱫ ᱟᱲᱟᱝ ᱪᱤᱠᱤ ᱫᱚ ᱵᱟᱝ ᱡᱟᱯᱟᱜᱚᱜᱼᱟ᱾ ᱟᱨ ᱢᱤᱫᱴᱟᱝ ᱟᱹᱲᱟᱹ ᱫᱟᱹᱭᱠᱟᱹ ᱞᱮᱠᱟᱛᱮ ᱵᱚᱱ ᱧᱮᱞᱟ, ᱚᱱᱟ ᱦᱩᱭᱩᱜ ᱠᱟᱱᱟ ᱯᱤᱸᱰᱟᱹ᱾ ᱮᱯᱷ, ᱤ, ᱢᱩ ᱴᱩᱰᱟᱹᱜ, ᱮᱰ, ᱟ, ᱜᱟᱹᱦᱞᱟᱹ ᱴᱩᱰᱟᱹᱜ᱾ ᱱᱚᱣᱟ ᱟᱹᱲᱟᱹ ᱨᱮᱦᱚᱸ ᱢᱩ ᱴᱩᱰᱟᱹᱜ ᱫᱚ ᱞᱟᱜᱟᱜ ᱜᱮᱭᱟ, ᱪᱮᱫᱟᱜ ᱥᱮ ᱱᱚᱣᱟ ᱟᱹᱲᱟᱹ ᱨᱮᱭᱟᱜ ᱟᱲᱟᱝ ᱜᱮ ᱢᱩ ᱛᱮ ᱩᱰᱩᱠᱚᱜ ᱠᱟᱱᱟ, ᱚᱱᱟᱛᱮ ᱢᱩ ᱴᱩᱰᱟᱹᱜ ᱫᱚ ᱞᱟᱜᱟᱜ ᱜᱮᱭᱟ᱾ ᱡᱩᱫᱤ ᱟᱵᱚ ᱱᱚᱝᱠᱟᱱ ᱟᱹᱲᱟᱹ ᱨᱮ ᱢᱩ ᱴᱩᱰᱟᱹᱜ ᱵᱟᱵᱚᱱ ᱵᱮᱵᱷᱟᱨᱟ, ᱱᱚᱰᱮ ᱚᱞ ᱠᱟᱛᱮᱧ ᱫᱮᱠᱷᱟᱣ ᱟᱵᱚ ᱠᱟᱱᱟ, ᱮᱯᱷ, ᱤ, ᱮᱰ, ᱟ, ᱜᱟᱹᱦᱞᱟᱹ ᱴᱩᱰᱟᱹᱜ᱾ ᱱᱚᱣᱟ ᱫᱚᱵᱚᱱ ᱯᱟᱲᱦᱟᱣᱟ ᱥᱮ ᱟᱲᱟᱝᱚᱜᱼᱟ ᱯᱤᱰᱟᱹ᱾ ᱤᱠᱷᱟᱹᱱ ᱯᱤᱰᱟᱹ ᱫᱚ ᱢᱤᱫᱴᱟᱝ ᱢᱤᱱᱤᱝᱯᱷᱩᱞ ᱣᱟᱨᱰ ᱫᱚ ᱵᱟᱝ ᱠᱟᱱᱟ᱾ ᱱᱚᱣᱟ ᱟᱹᱲᱟᱹ ᱨᱮᱭᱟᱜ ᱫᱚ ᱪᱮᱫ ᱦᱚᱸ ᱢᱮᱱᱮᱛ ᱜᱮ ᱵᱟᱹᱱᱩᱜ ᱟᱱᱟ᱾ ᱟᱵᱚ ᱫᱚᱵᱚ ᱞᱟᱹᱠᱛᱤᱜ ᱠᱟᱱᱟ ᱯᱤᱸᱰᱟᱹ᱾ ᱯᱤᱸᱰᱟᱹ ᱫᱚ ᱚᱱᱟ ᱠᱟᱱᱟ, ᱚᱲᱟᱜ ᱨᱮᱭᱟᱜ ᱫᱷᱟᱨᱮ ᱫᱷᱟᱨᱮ ᱛᱮ ᱡᱟᱦᱟᱸ ᱫᱩᱲᱩᱵ ᱞᱟᱹᱜᱤᱫ ᱠᱚ ᱵᱮᱱᱟᱣ ᱠᱟᱜ ᱠᱟᱱᱟ, ᱚᱱᱟᱜᱮ ᱟᱵᱚ ᱫᱚ ᱯᱤᱸᱰᱟᱹ ᱵᱚᱱ ᱢᱮᱛᱟᱜ ᱠᱟᱱᱟ᱾ ᱱᱚᱝᱠᱟᱱ ᱟᱹᱲᱟᱹ ᱨᱮᱫᱚ ᱢᱩ ᱴᱩᱰᱟᱹᱜ ᱟᱹᱰᱤᱜᱮ ᱞᱟᱹᱠᱛᱤᱜᱼᱟ᱾ ᱟᱨᱦᱚᱸ ᱛᱤᱱᱟᱹᱜ ᱜᱟᱱ ᱦᱚᱲ ᱱᱚᱝᱠᱟᱱ ᱟᱹᱲᱟᱹ ᱨᱮ ᱚᱱᱮ ᱨᱟᱲᱟᱝ ᱠᱮᱪᱮᱫ ᱟᱲᱟᱝ ᱦᱚᱸᱠᱚ ᱵᱮᱵᱚᱦᱟᱨᱮᱫ ᱜᱮᱭᱟ, ᱡᱟᱦᱟᱸ ᱱᱚᱰᱮ ᱤᱧ ᱫᱟᱹᱭᱠᱟᱹ ᱞᱮᱠᱟᱛᱤᱧ ᱞᱟᱹᱭ ᱟᱵᱚ ᱠᱟᱱᱟ, FEN ᱮᱰ ᱟ ᱜᱟᱹᱦᱞᱟᱹ ᱴᱩᱰᱟᱹᱜ᱾ ᱱᱚᱣᱟ ᱫᱚᱵᱚ ᱯᱟᱲᱦᱟᱣᱟ ᱟᱵᱚ ᱯᱤᱸᱰᱟᱹ᱾ ᱯᱤᱸᱰᱟᱹ ᱫᱚ ᱟᱵᱚ ᱫᱚ ᱵᱟᱵᱚᱱ ᱢᱮᱱᱟ, ᱩᱱᱟᱹᱜ ᱜᱟᱹᱦᱤᱨ ᱫᱚ ᱟᱵᱚ ᱫᱚ ᱵᱟᱵᱚ ᱟᱲᱟᱝᱟ, ᱟᱵᱚ ᱫᱚᱵᱚ ᱢᱮᱱᱟ ᱯᱤᱸᱰᱟᱹ᱾ ᱚᱱᱟ ᱟᱲᱟᱝ ᱞᱮᱠᱟ ᱛᱮᱜᱮ ᱱᱚᱣᱟ ᱨᱮᱫᱚ ᱢᱩ ᱴᱩᱰᱟᱹᱜ ᱡᱟᱯᱟᱜᱚᱜᱼᱟ᱾ ᱚᱱᱠᱟᱜᱮ ᱟᱨ ᱢᱤᱫᱴᱟᱝ ᱫᱟᱹᱭᱠᱟᱹ ᱵᱚᱱ ᱧᱮᱞᱟ, ᱚᱱᱟ ᱦᱩᱭᱩᱜ ᱠᱟᱱᱟ ᱰᱟᱝᱨᱟ᱾ ᱮᱰ ᱟ ᱢᱩ ᱴᱩᱰᱟᱹᱜ ᱚ ᱚᱦᱚᱫ ᱤᱨ ᱟ, ᱰᱟᱝᱨᱟ᱾ ᱰᱟᱝᱨᱟ ᱫᱚᱠᱚ ᱦᱩᱭᱩᱜ ᱠᱟᱱᱟ ᱡᱟᱦᱟᱸᱭ ᱚᱲᱟᱜ ᱨᱮ ᱟᱹᱥᱩᱞ ᱡᱟᱱᱣᱟᱨ ᱠᱚ ᱛᱟᱦᱮᱱ ᱠᱟᱱᱟ, ᱰᱟᱹᱝᱨᱤ, ᱰᱟᱹᱝᱨᱤ ᱡᱟᱹᱛ ᱨᱤᱱ ᱠᱚᱲᱟ ᱡᱟᱹᱛ ᱫᱚᱠᱚ ᱦᱩᱭᱩᱜ ᱠᱟᱱᱟ ᱰᱟᱝᱨᱟ᱾ ᱟᱨ ᱱᱚᱣᱟ ᱦᱚᱸ ᱢᱤᱫᱴᱟᱝ ᱱᱚᱝᱠᱟᱱ ᱟᱹᱲᱟᱹ ᱠᱟᱱᱟ, ᱱᱚᱣᱟ ᱨᱮᱭᱟᱜ ᱟᱲᱟᱝ ᱦᱚᱸ ᱢᱩ ᱛᱮ ᱩᱰᱩᱠᱚᱜ ᱠᱟᱱᱟ᱾ ᱢᱩ ᱛᱮ ᱩᱰᱩᱠᱚᱜ ᱠᱟᱱ ᱠᱷᱟᱹᱛᱤᱨ ᱛᱮ ᱱᱚᱝᱠᱟᱱ ᱟᱹᱲᱟᱹ ᱨᱮᱦᱚᱸ ᱟᱵᱚ ᱢᱩ ᱴᱩᱰᱟᱹᱜ ᱵᱚᱱ ᱞᱟᱜᱟᱣᱟ᱾ ᱡᱩᱫᱤ ᱟᱵᱚ ᱱᱚᱝᱠᱟᱱ ᱟᱹᱲᱟᱹ ᱨᱮ ᱢᱩ ᱴᱩᱰᱟᱹᱜ ᱵᱟᱵᱚᱱ ᱵᱮᱵᱷᱟᱨᱟ, ᱮᱱᱠᱷᱟᱱ ᱚᱱᱟ ᱚᱠᱟ ᱞᱮᱠᱟ ᱟᱲᱟᱝᱚᱜ ᱠᱟᱱᱟ, ᱱᱚᱰᱮ ᱚᱞ ᱠᱟᱛᱮᱧ ᱫᱮᱠᱷᱟᱣ ᱟᱵᱚ ᱠᱟᱱᱟ᱾ ᱮᱰ ᱟ, ᱢᱩ ᱴᱩᱰᱟᱹᱜ ᱵᱟᱹᱧ ᱵᱮᱵᱷᱟᱨᱮᱜᱼᱟ, ᱚ ᱚᱦᱚᱫ ᱤᱨ ᱟ, ᱱᱚᱣᱟ ᱫᱚᱵᱚᱱ ᱯᱟᱲᱦᱟᱣᱟ ᱰᱟᱜᱽᱨᱟ᱾ ᱰᱟᱜᱽᱨᱟ ᱫᱚ ᱪᱮᱫ ᱢᱤᱱᱤᱝ ᱦᱚᱸ ᱵᱟᱝ ᱠᱟᱱᱟ, ᱱᱚᱣᱟ ᱟᱹᱲᱟᱹ ᱨᱮᱭᱟᱜ ᱫᱚ ᱪᱮᱫ ᱢᱤᱱᱤᱝ ᱜᱮ ᱵᱟᱹᱱᱩᱜ ᱟᱱᱟ᱾ ᱮᱱᱠᱷᱟᱱ ᱟᱵᱚ ᱫᱚᱵᱚ ᱞᱟᱹᱠᱛᱤᱜ ᱠᱟᱱᱟ ᱰᱟᱝᱨᱟ᱾ ᱟᱨ ᱰᱟᱝᱨᱟ ᱚᱞ ᱞᱟᱹᱜᱤᱫ ᱛᱮᱫᱚ ᱚᱱᱟᱨᱮ ᱢᱩ ᱴᱩᱰᱟᱹᱜ ᱫᱚ ᱞᱟᱜᱟᱣᱟᱜ ᱟᱹᱰᱤᱜᱮ ᱞᱟᱹᱠᱛᱤᱜ ᱠᱟᱱᱟ᱾ ᱟᱨᱦᱚᱸ ᱛᱤᱱᱟᱹᱜ ᱜᱟᱱ ᱦᱚᱲ ᱱᱚᱣᱟ ᱨᱮ ᱨᱟᱲᱟᱝ ᱠᱮᱪᱮᱫ ᱟᱲᱟᱝ ᱦᱚᱸᱠᱚ ᱵᱮᱵᱷᱟᱨ ᱜᱮᱭᱟ, ᱡᱟᱦᱟᱸ ᱞᱮᱠᱟ ᱦᱟᱸᱜ ᱚᱱᱟ ᱦᱚᱸ ᱫᱟᱹᱭᱠᱟᱹ ᱞᱮᱠᱟᱛᱤᱧ ᱩᱫᱩᱜ ᱟᱵᱚ ᱠᱟᱱᱟ᱾ ᱮᱰ ᱟ ᱚᱝ ᱚᱜ ᱚᱦᱚᱫ ᱤᱨ ᱟ, ᱰᱟᱝᱨᱟ᱾ ᱱᱚᱣᱟ ᱫᱚ ᱟᱹᱰᱤ ᱜᱮ ᱜᱟᱹᱦᱤᱨ ᱮᱱᱟ, ᱰᱟᱝᱨᱟ᱾ ᱰᱟᱝᱨᱟ ᱫᱚ ᱟᱵᱚ ᱫᱚ ᱵᱟᱵᱚ ᱢᱮᱱ ᱫᱚ, ᱟᱵᱚ ᱫᱚ ᱰᱟᱝᱨᱟ ᱵᱚ ᱢᱮᱱᱟ, ᱢᱩ ᱛᱮ ᱟᱲᱟᱝᱚᱜ ᱞᱮᱠᱟ ᱜᱮᱵᱚᱱ ᱢᱮᱱᱟ᱾ ᱚᱱᱟᱛᱮ ᱟᱹᱲᱟᱹ ᱨᱮ ᱢᱩ ᱴᱩᱰᱟᱹᱜ ᱞᱟᱜᱟᱣᱟᱜ ᱠᱷᱟᱱ ᱜᱮ ᱦᱩᱭᱮᱱᱟ᱾ ᱚᱱᱠᱟᱜᱮ ᱟᱨ ᱢᱤᱫᱴᱟᱝ ᱟᱹᱲᱟᱹᱧ ᱞᱟᱹᱭ ᱟᱵᱚ ᱠᱟᱱᱟ, ᱚᱱᱟ ᱦᱩᱭᱩᱜ ᱠᱟᱱᱟ ᱠᱩᱢᱵᱽᱲᱩ᱾ ᱟᱠ ᱩ ᱢᱩ ᱴᱩᱰᱟᱹᱜ ᱚᱵ ᱚᱦᱚᱫ ᱮᱲ ᱩ, ᱠᱩᱢᱵᱽᱲᱩ᱾ ᱠᱩᱢᱵᱽᱲᱩ ᱫᱚ ᱱᱟᱦᱟᱜ ᱩᱱᱠᱩ ᱵᱚᱱ ᱢᱮᱛᱟ ᱠᱚ ᱠᱟᱱᱟ ᱡᱟᱦᱟᱸᱭ ᱦᱚᱲ ᱠᱚ ᱮᱴᱟᱜ ᱦᱚᱲᱟᱜ ᱡᱤᱱᱤᱥ ᱠᱚ ᱵᱤᱱ ᱞᱟᱹᱭ ᱠᱟᱛᱮ ᱥᱮ ᱩᱠᱩ ᱩᱠᱩ ᱛᱮᱠᱚ ᱤᱫᱤᱭᱟ, ᱤᱫᱤ ᱡᱚᱝᱟ ᱠᱚ, ᱠᱩᱢᱵᱽᱲᱩ ᱤᱫᱤᱭᱟᱠᱚ, ᱩᱱᱠᱩ ᱜᱮ ᱱᱟᱦᱟᱜ ᱠᱩᱢᱵᱽᱲᱩ ᱵᱚᱱ ᱢᱮᱛᱟ ᱠᱚ ᱠᱟᱱᱟ᱾ ᱱᱚᱣᱟ ᱟᱹᱲᱟᱹ ᱦᱚᱸ ᱢᱩ ᱛᱮᱜᱮ ᱟᱲᱟᱝᱚᱜ ᱠᱟᱱᱟ, ᱚᱱᱟᱛᱮ ᱱᱚᱣᱟ ᱟᱹᱲᱟᱹ ᱨᱮᱦᱚᱸ ᱢᱩ ᱴᱩᱰᱟᱹᱜ ᱫᱚ ᱞᱟᱜᱟᱜᱼᱟ᱾ ᱡᱩᱫᱤ ᱟᱵᱚ ᱱᱚᱣᱟ ᱟᱹᱲᱟᱹ ᱨᱮ ᱢᱩ ᱴᱩᱰᱟᱹᱜ ᱵᱟᱵᱚᱱ ᱵᱮᱵᱷᱟᱨᱟ, ᱚᱱᱟ ᱦᱚᱸ ᱚᱠᱟ ᱞᱮᱠᱟ ᱟᱲᱟᱝᱚᱜ ᱠᱟᱱᱟ, ᱱᱚᱰᱮᱧ ᱫᱮᱠᱷᱟᱣ ᱟᱵᱚ ᱠᱟᱱᱟ᱾ ᱟᱠ, ᱩ, ᱢᱩ ᱴᱩᱰᱟᱹᱜ ᱵᱟᱹᱧ ᱞᱟᱜᱟᱣᱮᱫᱼᱟ᱾ ᱚᱵ, ᱚᱦᱚᱫ, ᱮᱲ, ᱩ᱾ ᱱᱚᱣᱟ ᱫᱚ ᱟᱲᱟᱝᱚᱜ ᱠᱟᱱᱟ ᱠᱩᱵᱲᱩ᱾ ᱠᱩᱵᱲᱩ ᱢᱟᱱᱮ ᱫᱚ ᱢᱩ ᱛᱮᱫᱚ ᱵᱟᱝ ᱟᱲᱟᱝᱚᱜ ᱠᱟᱱᱟ᱾ ᱤᱠᱷᱟᱹᱱ ᱟᱵᱚ ᱫᱚᱵᱚ ᱞᱟᱹᱠᱛᱤᱜ ᱠᱟᱱᱟ ᱢᱩ ᱴᱩᱰᱟᱹᱜ, ᱢᱩ ᱛᱮ ᱟᱲᱟᱝᱚᱜ ᱵᱚ ᱞᱟᱹᱠᱛᱤᱜ ᱠᱟᱱᱟ᱾ ᱟᱨ ᱢᱩ ᱛᱮ ᱟᱲᱟᱝᱚᱜ ᱠᱟᱱ ᱠᱷᱟᱹᱛᱤᱨ ᱛᱮᱜᱮ ᱢᱩ ᱴᱩᱰᱟᱹᱜ ᱫᱚᱵᱚᱱ ᱞᱟᱜᱟᱣᱮᱫᱼᱟ᱾ ᱚᱱᱟᱛᱮ ᱱᱚᱝᱠᱟᱱ ᱟᱹᱲᱟᱹ ᱨᱮᱦᱚᱸ ᱢᱩ ᱴᱩᱰᱟᱹᱜ ᱜᱮ ᱞᱟᱜᱟᱜᱼᱟ᱾ ᱟᱨᱦᱚᱸ ᱛᱤᱱᱟᱹᱜ ᱜᱟᱱ ᱦᱚᱲ ᱱᱚᱝᱠᱟ ᱦᱚᱸᱠᱚ ᱚᱞᱟ, ᱟᱠ, ᱩ, ᱟᱢ, ᱚᱵ, ᱚᱦᱚᱫ, ᱮᱲ, ᱩ, ᱠᱩᱢᱵᱽᱲᱩ᱾ ᱱᱚᱣᱟ ᱦᱚᱸ ᱟᱹᱰᱤ ᱜᱟᱹᱦᱤᱨ ᱟᱲᱟᱝᱚᱜ ᱠᱟᱱᱟ᱾ ᱤᱠᱷᱟᱹᱱ ᱟᱵᱚ ᱫᱚ ᱩᱱᱟᱹᱜ ᱜᱟᱹᱦᱤᱨ ᱫᱚ ᱵᱟᱵᱚᱱ ᱟᱲᱟᱝᱟ, ᱟᱵᱚ ᱫᱚ ᱢᱩ ᱫᱷᱟᱨᱟ ᱛᱮᱵᱚᱱ ᱟᱲᱟᱝᱟ, ᱪᱮᱛᱟᱱ ᱫᱷᱟᱨᱟ ᱜᱮᱵᱚᱱ ᱟᱲᱟᱝᱟ᱾ ᱟᱨ ᱚᱱᱟ ᱪᱮᱛᱟᱱ ᱫᱷᱟᱨᱟ ᱵᱚᱱ ᱟᱲᱟᱝ ᱠᱷᱟᱹᱛᱤᱨ ᱛᱮ, ᱢᱩ ᱛᱮ ᱟᱲᱟᱝᱚᱜ ᱠᱷᱟᱹᱛᱤᱨ ᱛᱮ, ᱚᱱᱟ ᱨᱮᱫᱚ ᱢᱩ ᱴᱩᱰᱟᱹᱜ ᱜᱮ ᱞᱟᱜᱟᱜᱼᱟ, ᱨᱟᱲᱟᱝ ᱠᱮᱪᱮᱫ ᱟᱲᱟᱝ ᱫᱚ ᱵᱟᱝ ᱞᱟᱜᱟᱜᱼᱟ᱾ ᱟᱨ ᱢᱤᱫᱴᱟᱝ ᱟᱹᱲᱟᱹ ᱫᱟᱹᱭᱠᱟᱹ ᱞᱮᱠᱟᱛᱮ ᱵᱚᱱ ᱧᱮᱞᱟ, ᱚᱱᱟ ᱦᱩᱭᱩᱜ ᱠᱟᱱᱟ ᱠᱚᱨᱚᱧᱡᱽ᱾ ᱟᱠ, ᱚ, ᱤᱨ, ᱚ, ᱢᱩ ᱴᱩᱰᱟᱹᱜ, ᱟᱡ, ᱚᱦᱚᱫ᱾ ᱠᱚᱨᱚᱧᱡᱽ᱾ ᱠᱚᱨᱚᱧᱡᱽ, ᱱᱚᱣᱟ ᱫᱚ ᱢᱤᱫᱴᱟᱝ ᱫᱟᱨᱮ ᱨᱮᱭᱟᱜ ᱧᱩᱛᱩᱢ ᱠᱟᱱᱟ᱾ ᱱᱚᱣᱟ ᱟᱹᱲᱟᱹ ᱦᱚᱸ ᱢᱩ ᱛᱮᱜᱮ ᱟᱲᱟᱝᱚᱜ ᱠᱟᱱᱟ, ᱚᱱᱟᱛᱮ ᱢᱩ ᱴᱩᱰᱟᱹᱜ ᱞᱟᱜᱟᱜ ᱠᱟᱱᱟ᱾ ᱡᱩᱫᱤ ᱟᱵᱚ ᱱᱚᱝᱠᱟᱱ ᱟᱹᱲᱟᱹ ᱨᱮ ᱢᱩ ᱴᱩᱰᱟᱹᱜ ᱵᱟᱵᱚᱱ ᱵᱮᱵᱷᱟᱨᱟ, ᱱᱚᱰᱮ ᱚᱱᱟ ᱦᱚᱸ ᱚᱞ ᱠᱟᱛᱮᱧ ᱞᱟᱹᱭ ᱥᱚᱫᱚᱨ ᱟᱵᱚ ᱠᱟᱱᱟ, ᱯᱟᱲᱦᱟᱣ ᱠᱟᱛᱮᱧ ᱫᱮᱠᱷᱟᱣ ᱟᱵᱚ ᱠᱟᱱᱟ ᱚᱠᱟ ᱞᱮᱠᱟ ᱟᱲᱟᱝᱚᱜᱼᱟ᱾ ᱟᱠ, ᱚ, ᱤᱨ, ᱚ, ᱢᱩ ᱴᱩᱰᱟᱹᱜ ᱵᱟᱹᱧ ᱞᱟᱜᱟᱣᱮᱫᱼᱟ᱾ ᱟᱡ, ᱚᱦᱚᱫ᱾ ᱱᱚᱣᱟ ᱫᱚᱵᱚᱱ ᱯᱟᱲᱦᱟᱣᱟ ᱠᱚᱨᱚᱡᱽ᱾ ᱠᱚᱨᱚᱡᱽ ᱫᱚ ᱢᱤᱫᱴᱟᱝ ᱢᱤᱱᱤᱝᱯᱷᱩᱞ ᱟᱹᱲᱟᱹ ᱫᱚ ᱵᱟᱝ ᱠᱟᱱᱟ᱾ ᱟᱵᱚᱣᱟᱜ ᱟᱲᱟᱝ ᱨᱮ ᱥᱮ ᱟᱵᱚᱣᱟᱜ ᱨᱚᱲ ᱨᱮᱫᱚ ᱠᱚᱨᱚᱡᱽ ᱞᱮᱠᱟ ᱫᱚ ᱪᱮᱫ ᱟᱹᱲᱟᱹ ᱜᱮ ᱵᱟᱹᱱᱩᱜ ᱟᱱᱟ᱾ ᱚᱱᱟᱨᱮ ᱡᱩᱫᱤ ᱟᱵᱚ ᱢᱩ ᱴᱩᱰᱟᱹᱜ ᱵᱚ ᱞᱟᱜᱟᱣᱟ, ᱮᱱᱠᱷᱟᱱ ᱠᱚᱨᱚᱧᱡᱽ ᱵᱚ ᱯᱟᱲᱦᱟᱣᱟ, ᱠᱚᱨᱚᱧᱡᱽ ᱫᱚ ᱢᱤᱫᱴᱟᱝ ᱫᱟᱨᱮ ᱨᱮᱭᱟᱜ ᱧᱩᱛᱩᱢ ᱵᱩᱡᱷᱟᱹᱜᱼᱟ᱾ ᱚᱱᱟᱛᱮ ᱚᱱᱟ ᱨᱮᱫᱚ ᱢᱩ ᱴᱩᱰᱟᱹᱜ ᱞᱟᱹᱠᱛᱤᱜ ᱠᱟᱱᱟ᱾ ᱟᱨᱦᱚᱸ ᱱᱚᱣᱟ ᱦᱚᱸ ᱨᱟᱲᱟᱝ ᱠᱮᱪᱮᱫ ᱟᱲᱟᱝ ᱛᱤᱱᱟᱹᱝ ᱠᱚ ᱢᱮᱥᱟᱭᱟ ᱢᱩ ᱴᱩᱰᱟᱹᱜ ᱡᱟᱭᱜᱟ ᱨᱮ, ᱚᱱᱟᱧ ᱫᱮᱠᱷᱟᱣ ᱟᱵᱚ ᱠᱟᱱᱟ᱾ ᱟᱠ, ᱚ, ᱤᱨ, ᱚ, ᱤᱧ, ᱟᱡ, ᱚᱦᱚᱫ, ᱠᱚᱨᱚᱧᱡᱽ᱾ ᱱᱚᱜᱼᱚ ᱱᱚᱝᱠᱟ ᱦᱚᱸ ᱢᱤᱢᱤᱫᱴᱟᱝ ᱦᱚᱲ ᱠᱚ ᱚᱞᱟ᱾ ᱤᱠᱷᱟᱹᱱ ᱱᱚᱣᱟ ᱫᱚ ᱠᱚᱨᱚᱧᱡᱽ ᱤᱧ ᱡᱩᱫᱤ ᱢᱩ ᱴᱩᱰᱟᱹᱜ ᱡᱟᱭᱜᱟ ᱨᱮ ᱡᱩᱫᱤ ᱤᱧ ᱵᱚᱱ ᱞᱟᱜᱟᱣ ᱠᱮᱜᱼᱟ, ᱮᱱᱠᱷᱟᱱ ᱫᱚ ᱚᱱᱟ ᱫᱚ ᱟᱹᱰᱤ ᱜᱟᱹᱦᱤᱨ ᱟᱲᱟᱝᱚᱜ ᱠᱟᱱᱟ᱾ ᱤᱠᱷᱟᱹᱱ ᱟᱵᱚ ᱫᱚ ᱜᱟᱹᱦᱤᱨ ᱢᱟ ᱵᱟᱵᱚᱱ ᱟᱲᱟᱝᱟ, ᱟᱵᱚ ᱢᱟ ᱪᱮᱛᱟᱱ ᱫᱷᱟᱨᱟ ᱜᱮ ᱢᱩ ᱛᱮᱵᱚᱱ ᱟᱲᱟᱝᱟ, ᱠᱚᱨᱚᱧᱡᱽ, ᱠᱚᱨᱚᱧᱡᱽ ᱫᱚ ᱵᱟᱝᱜᱮ᱾ ᱚᱱᱟ ᱠᱷᱟᱹᱛᱤᱨ ᱱᱚᱣᱟ ᱟᱹᱲᱟᱹ ᱨᱮᱦᱚᱸ ᱨᱟᱲᱟᱝ ᱠᱮᱪᱮᱫ ᱟᱲᱟᱝ ᱫᱚ ᱵᱟᱭ ᱵᱮᱵᱷᱟᱨᱚᱜᱼᱟ, ᱢᱩ ᱴᱩᱰᱟᱹᱜ ᱜᱮ ᱵᱮᱵᱷᱟᱨᱚᱜᱼᱟ᱾ ᱟᱨ ᱢᱤᱫᱴᱮᱡ ᱟᱹᱲᱟᱹ ᱱᱚᱰᱮᱧ ᱫᱮᱠᱷᱟᱣ ᱟᱵᱚᱱᱟ, ᱚᱱᱟ ᱦᱩᱭᱩᱜ ᱠᱟᱱᱟ ᱟᱢᱵᱽᱲᱟ᱾ ᱟ, ᱢᱩ ᱴᱩᱰᱟᱹᱜ, ᱚᱵ, ᱚᱦᱚᱫ, ᱚᱦᱚᱫ, ᱮᱲ, ᱟ, ᱟᱢᱵᱽᱲᱟ᱾ ᱱᱚᱣᱟ ᱦᱚᱸ ᱢᱩ ᱛᱮ ᱟᱲᱟᱝᱚᱜ ᱠᱟᱱᱟ, ᱚᱱᱟ ᱠᱷᱟᱹᱛᱤᱨ ᱱᱚᱝᱠᱟᱱ ᱟᱹᱲᱟᱹ ᱨᱮᱦᱚᱸ ᱢᱩ ᱴᱩᱰᱟᱹᱜ ᱜᱮ ᱞᱟᱜᱟᱜᱼᱟ᱾ ᱟᱨ ᱢᱤᱫᱴᱮᱡ ᱟᱹᱲᱟᱹᱧ ᱞᱟᱹᱭ ᱟᱵᱚᱱᱟ, ᱟᱸᱜᱚᱵ᱾ ᱟ, ᱢᱩ ᱴᱩᱰᱟᱹᱜ, ᱚ, ᱚ, ᱚᱵ, ᱟᱸᱜᱚᱵ᱾ ᱱᱚᱣᱟ ᱨᱮᱦᱚᱸ ᱢᱩ ᱴᱩᱰᱟᱹᱜ ᱜᱮ ᱞᱟᱜᱟᱜᱼᱟ᱾ ᱟᱨ ᱢᱤᱫᱴᱟᱝ ᱟᱹᱲᱟᱹ ᱵᱚᱱ ᱧᱮᱞᱟ, ᱚᱱᱟ ᱦᱩᱭᱩᱜ ᱠᱟᱱᱟ ᱨᱩᱸᱰᱟᱹ᱾ ᱤᱨ, ᱩ, ᱢᱩ ᱴᱩᱰᱟᱹᱜ, ᱮᱰ, ᱟ, ᱜᱟᱹᱦᱞᱟᱹ ᱴᱩᱰᱟᱹᱜ, ᱨᱩᱸᱰᱟᱹ᱾ ᱱᱚᱣᱟ ᱫᱚ ᱢᱤᱫᱴᱟᱝ ᱡᱟᱱᱣᱟᱨᱟᱜ ᱧᱩᱛᱩᱢ ᱠᱟᱱᱟ, ᱨᱩᱸᱰᱟᱹ᱾ ᱱᱚᱣᱟ ᱦᱚᱸ ᱢᱩ ᱛᱮ ᱟᱲᱟᱝᱚᱜ ᱠᱟᱱᱟ ᱟᱨ ᱱᱚᱣᱟ ᱨᱮᱦᱚᱸ ᱢᱩ ᱴᱩᱰᱟᱹᱜ ᱞᱟᱜᱟᱫᱚᱜᱼᱟ᱾ ᱚᱱᱠᱟᱜᱮ ᱟᱨ ᱢᱤᱫᱴᱟᱝ ᱵᱚᱱ ᱧᱮᱞᱟ, ᱟᱝᱜᱽᱨᱟ᱾ ᱟ, ᱢᱩ ᱴᱩᱰᱟᱹᱜ, ᱚ, ᱚᱦᱚᱫ, ᱤᱨ, ᱟ, ᱟᱝᱜᱽᱨᱟ᱾ ᱱᱚᱣᱟ ᱫᱚ ᱦᱩᱭᱩᱜ ᱠᱟᱱᱟ ᱚᱱᱮ ᱪᱩᱞᱦᱟᱹ ᱨᱮ ᱡᱩᱞᱩᱜ ᱥᱮᱸᱜᱮᱞ ᱨᱮ ᱥᱟᱦᱟᱱ ᱠᱚᱵᱚᱱ ᱴᱷᱮᱠᱟᱣ ᱠᱮᱫ ᱛᱟᱭᱚᱢ ᱡᱟᱦᱟᱸ ᱱᱟᱦᱟᱜ ᱟᱝᱜᱽᱨᱟᱜᱼᱟ ᱥᱮ ᱠᱟᱴ ᱠᱚ ᱡᱩᱞᱩᱜᱼᱟ, ᱚᱱᱟ ᱜᱮ ᱱᱟᱦᱟᱜ ᱟᱝᱜᱽᱨᱟ ᱵᱚᱱ ᱢᱮᱛᱟᱜ ᱠᱟᱱᱟ᱾ ᱟᱨ ᱱᱚᱣᱟ ᱦᱚᱸ ᱟᱵᱚ ᱫᱚ ᱛᱤᱱ ᱡᱚᱦᱚᱜ ᱵᱚᱱ ᱟᱲᱟᱝ ᱮᱜᱼᱟ, ᱢᱩ ᱛᱮᱜᱮ ᱵᱚᱱ ᱟᱲᱟᱝ ᱦᱚᱪᱚᱭᱮᱜᱼᱟ᱾ ᱟᱨ ᱢᱩ ᱛᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱱᱚᱣᱟ ᱨᱮᱦᱚᱸ ᱢᱩ ᱴᱩᱰᱟᱹᱜ ᱜᱮ ᱞᱟᱜᱟᱛᱚᱜᱼᱟ᱾ ᱱᱚᱜᱼᱚᱭ ᱱᱚᱝᱠᱟ ᱟᱹᱲᱟᱹ ᱠᱚᱨᱮ ᱢᱩ ᱴᱩᱰᱟᱹᱜ ᱫᱚ ᱞᱟᱜᱟᱛᱚᱜᱼᱟ᱾